ᱦᱟᱭ ᱜᱟᱛᱮ, ᱡᱚᱛᱚ ᱠᱚ ᱡᱚᱦᱟᱨ᱾ ᱤᱧ ᱠᱟᱹᱱᱟᱹᱧ ᱟᱠᱷᱤᱞᱮᱥ ᱠᱤᱥᱠᱩ ᱟᱨ ᱟᱯᱮ ᱯᱮ ᱧᱮᱞ ᱮᱫᱟ AK ᱠᱤᱥᱠᱩ ᱵᱞᱚᱜ᱾ ᱛᱚᱵᱮ ᱛᱮᱦᱮᱧ ᱟᱯᱮᱧ ᱤᱫᱤ ᱯᱮᱭᱟ ᱯᱟᱹᱠᱩᱲ ᱡᱮᱞᱟ ᱨᱮᱭᱟᱜ ᱞᱤᱴᱤᱯᱟᱲᱟ ᱯᱨᱚᱠᱷᱚᱸᱰ ᱛᱮ᱾ ᱤᱧᱟᱹᱜ ᱚᱸᱰᱮ ᱠᱟᱹᱢᱤ ᱢᱮᱱᱟᱜᱼᱟ ᱟᱨ ᱚᱱᱟ ᱤᱭᱟᱹᱛᱮᱧ ᱦᱩᱫᱤᱥ ᱠᱮᱫᱟ ᱟᱯᱮ ᱦᱚᱸ ᱤᱧ ᱥᱟᱶᱛᱮᱧ ᱤᱫᱤ ᱯᱮᱭᱟ᱾ ᱛᱮ ᱞᱤᱴᱤᱯᱟᱲᱟ ᱯᱟᱥᱮᱡ ᱚᱠᱚᱭ ᱠᱚ ᱵᱟᱯᱮ ᱧᱮᱞ ᱠᱟᱫᱟ, ᱟᱨ ᱦᱚᱨ ᱥᱮᱭᱟᱜ ᱥᱤᱱ ᱦᱚᱸᱧ ᱩᱫᱩᱜ ᱟᱵᱚᱱᱟ᱾ ᱛᱚᱵᱮ ᱫᱮᱞᱟ ᱵᱚᱱ ᱵᱷᱤᱰᱤᱭᱳ ᱠᱚᱱᱴᱤᱱᱤᱭᱩ ᱵᱚᱱ ᱧᱮᱞᱟ, ᱵᱟᱵᱚᱱ ᱥᱠᱤᱯᱟ᱾ ᱱᱚᱜᱼᱚᱭ ᱯᱮ ᱧᱮᱞ ᱫᱟᱲᱮᱭᱟᱜᱼᱟ, ᱱᱤᱛ ᱟᱨᱦᱚᱸ ᱛᱮ 10-15 ᱠᱤᱞᱳᱢᱤᱴᱟᱨ ᱞᱟᱦᱟ ᱥᱮᱭᱟᱜ ᱥᱤᱱ ᱠᱟᱱᱟ ᱱᱚᱣᱟ ᱫᱚ᱾ ᱟᱫᱚᱧ ᱦᱩᱫᱤᱥ ᱠᱮᱫᱟ, ᱟᱹᱠᱷᱤᱨ ᱢᱟᱧ ᱪᱟᱞᱟᱜ ᱠᱟᱱ ᱜᱮᱭᱟ, ᱟᱫᱚ ᱟᱯᱮ ᱠᱚᱦᱚᱸ ᱤᱧ ᱥᱟᱶᱛᱮ ᱫᱮᱞᱟ ᱪᱟᱞᱟᱜ ᱯᱮ᱾ ᱟᱨ ᱛᱤᱭᱟᱹᱜ ᱫᱟᱹᱧ ᱦᱟᱸᱜ ᱟᱞᱮ ᱥᱮᱭᱟᱜ ᱪᱚᱠ ᱨᱳᱰ᱾ ᱱᱤᱛᱚᱜ ᱧᱮᱞ ᱯᱮ, ᱟᱞᱮ ᱥᱮᱫ ᱫᱚ ᱤᱱᱟᱹᱜ ᱥᱟᱠᱲᱟ ᱧᱚᱜ ᱜᱮᱭᱟ, NH road ᱫᱚ ᱵᱟᱝ ᱠᱟᱱᱟ᱾ ᱟᱫᱚ ᱮᱱᱦᱚᱸ ᱞᱚᱠᱰᱟᱣᱩᱱ ᱤᱭᱟᱹᱛᱮ ᱟᱹᱰᱤ ᱠᱷᱟᱹᱞᱤ ᱜᱮ ᱪᱟᱞᱟᱜ ᱠᱟᱱᱟ᱾ ᱵᱚᱭᱦᱟ ᱠᱚ, ᱟᱥᱚᱜ ᱠᱟᱹᱱᱟᱹᱧ ᱟᱨ ᱡᱟᱦᱟᱸᱭ ᱡᱩᱫᱤ ᱵᱟᱯᱮ ᱥᱟᱵᱥᱠᱨᱟᱭᱤᱵ ᱟᱠᱟᱫ ᱠᱷᱟᱡ ᱱᱚᱣᱟ ᱠᱤᱥᱠᱩ ᱵᱞᱚᱜᱥ ᱪᱮᱱᱮᱞ, ᱫᱟᱭᱟ ᱠᱟᱛᱮ ᱥᱟᱵᱥᱠᱨᱟᱭᱤᱵ ᱯᱮ, ᱥᱮᱭᱟᱨ ᱯᱮ ᱟᱨ ᱠᱚᱢᱮᱱᱴ ᱥᱮᱠᱥᱚᱱ ᱨᱮ ᱠᱚᱢᱮᱱᱴ ᱯᱮ ᱵᱩᱜᱤ ᱵᱟᱹᱲᱤᱡ, ᱟᱯᱮᱭᱟᱜ ᱢᱚᱱᱮ ᱨᱮ ᱡᱟᱦᱟᱱᱟᱜ ᱜᱮ ᱦᱤᱡᱩᱜ ᱚᱱᱟ ᱜᱮ ᱠᱚᱢᱮᱱᱴ ᱯᱮ᱾ ᱢᱟᱱᱮ ᱟᱞᱮ ᱥᱮᱫ ᱢᱤᱫᱴᱮᱡ ᱟᱹᱰᱤ ᱞᱟᱹᱴᱩ ᱚᱸᱰᱮ ᱴᱟᱝᱠᱤ ᱠᱚ ᱵᱮᱱᱟᱣ ᱮᱫᱟ᱾ ᱟᱫᱚ ᱱᱚᱣᱟ ᱠᱷᱚᱡ ᱫᱚ ᱫᱟᱜ ᱱᱟᱦᱟᱜ ᱠᱚ ᱥᱟᱯᱞᱟᱭᱟ, ᱟᱹᱣᱨᱤ ᱠᱚᱢᱯᱞᱤᱴᱚᱜᱼᱟ᱾ ᱮᱯᱨᱚᱠᱥ ᱞᱟᱜᱟᱜᱼᱟ 2 ᱢᱟᱹᱦᱱᱟᱹ ᱜᱟᱱ ᱞᱟᱜᱽᱵᱷᱟᱜᱽ ᱞᱟᱜᱟᱜᱼᱟ᱾ ᱱᱚᱜᱼᱚᱭ ᱧᱮᱞ ᱯᱮ, ᱦᱮᱸ, ᱢᱚᱡᱽ ᱜᱮᱭᱟ᱾ ᱴᱷᱤᱠ ᱜᱮᱭᱟ, ᱱᱤᱛᱚᱜ ᱪᱚᱠ ᱱᱟᱦᱟᱜ ᱞᱤᱧ ᱛᱤᱭᱳᱜ ᱮᱫᱟ ᱚᱸᱰᱮᱱᱟᱜ᱾ ᱥᱮ ᱚᱲᱟᱜ ᱠᱷᱚᱡ ᱪᱮᱫ ᱡᱚᱢ ᱠᱟᱛᱮ ᱵᱟᱹᱞᱤᱧ ᱦᱮᱡ ᱠᱟᱱᱟ, ᱟᱫᱚ ᱟᱱᱫᱟᱡᱮᱫ ᱜᱮᱭᱟ ᱞᱤᱧ ᱵᱟᱠᱷᱟᱡ ᱚᱸᱰᱮ ᱞᱤᱧ ᱡᱚᱢᱟ, ᱠᱷᱩᱞᱟᱹ ᱢᱮᱱᱟᱜ ᱠᱷᱟᱡ᱾ ᱟᱹᱰᱤ ᱠᱟᱡᱟᱠ ᱨᱮᱸᱜᱮᱡ ᱞᱤᱧ ᱮᱱᱟᱱ ᱠᱷᱚᱡ᱾ ᱯᱮ ᱫᱟᱠᱟ ᱡᱚᱢ ᱛᱮᱞᱤᱧ ᱦᱮᱡ ᱠᱟᱱᱟ, ᱞᱤᱧ ᱢᱮᱱᱫᱟ ᱚᱱᱛᱮ ᱞᱟᱝ ᱱᱟᱥᱛᱟ, ᱢᱮᱱᱠᱷᱟᱡ ᱞᱚᱠᱰᱟᱣᱩᱱ ᱤᱭᱟᱹᱛᱮ ᱢᱤᱫᱴᱮᱡ ᱫᱚᱠᱟᱱ ᱦᱚᱸ ᱠᱷᱩᱞᱟᱹ ᱵᱟᱹᱞᱤᱧ ᱧᱟᱢ ᱞᱮᱫᱟ᱾ ᱞᱤᱧ ᱪᱟᱞᱟᱜ ᱠᱟᱱᱟ, ᱵᱟᱨ ᱦᱚᱲ ᱢᱮᱱᱟᱜ ᱞᱤᱧᱟ᱾ ᱞᱟᱦᱟ ᱥᱮᱫ ᱞᱤᱧ ᱪᱟᱞᱟᱜ ᱠᱟᱱᱟ ᱯᱷᱨᱮᱱᱰ᱾ ᱱᱚᱣᱟ ᱵᱷᱤᱰᱤᱭᱳ ᱠᱚᱱᱴᱤᱱᱤᱭᱩ ᱧᱮᱞ ᱯᱮ, ᱟᱞᱚ ᱯᱮ ᱥᱠᱤᱯᱟ᱾ ᱯᱮ ᱧᱮᱞ ᱫᱟᱲᱮᱭᱟᱜᱼᱟ, ᱡᱚᱛᱚ ᱫᱚᱠᱟᱱ ᱵᱚᱱᱫ ᱪᱟᱵᱟ ᱜᱮᱭᱟ ᱞᱚᱠᱰᱟᱣᱩᱱ ᱨᱮ᱾ ᱦᱟᱸᱰᱮ PCR ᱜᱟᱹᱰᱤ ᱧᱮᱞᱚᱜ ᱠᱟᱱᱟ, ᱯᱩᱞᱤᱥ ᱚᱸᱰᱮᱱᱟᱜ ᱢᱮᱱᱟᱜ ᱠᱚᱣᱟ ᱱᱚᱣᱟ ᱪᱚᱠ ᱨᱮ᱾ ᱜᱚᱴᱟ ᱵᱚᱱᱫ ᱜᱮᱭᱟ, ᱮᱠᱫᱚᱢ ᱥᱩᱱᱥᱟᱱ ᱟᱹᱭᱠᱟᱹᱜ ᱠᱟᱱᱟ᱾ ᱛᱷᱚᱲᱟ ᱜᱟᱱ ᱥᱚᱵᱽᱡᱤ ᱠᱚ ᱟᱹᱜᱩ ᱟᱠᱟᱫᱟ, ᱟᱫᱚ ᱱᱤᱛᱚᱜ ᱟᱹᱞᱤᱧ ᱥᱚᱵᱽᱡᱤ ᱞᱤᱧ ᱦᱟᱛᱟᱣᱟ᱾ ᱟᱵᱚ ᱧᱮᱞ ᱮᱫᱟ, ᱮᱠᱫᱚᱢ ᱵᱟᱭᱤᱠ ᱦᱚᱸ ᱟᱹᱰᱤ ᱠᱚᱢ ᱢᱮᱱᱟᱜᱼᱟ, ᱱᱟᱦᱤ ᱠᱮ ᱵᱟᱨᱟᱵᱟᱨ᱾ ᱱᱚᱜᱼᱚᱭ ᱵᱚᱱ ᱧᱮᱞ ᱫᱟᱲᱮᱭᱟᱜᱼᱟ, ᱜᱚᱴᱟ ᱫᱚᱠᱟᱱ ᱵᱚᱱᱫ ᱜᱮᱭᱟ᱾ ᱢᱳᱵᱟᱭᱤᱞ ᱫᱚᱠᱟᱱ ᱠᱚ ᱵᱚᱱ ᱧᱮᱞ ᱫᱟᱲᱮᱭᱟᱜ ᱠᱷᱟᱡ ᱜᱚᱴᱟ ᱵᱚᱱᱫ ᱪᱟᱵᱟ ᱜᱮᱭᱟ᱾ ᱥᱚᱵᱽᱡᱤ ᱫᱚᱠᱟᱱ ᱦᱚᱸ ᱟᱹᱰᱤ ᱠᱚᱢ ᱢᱮᱱᱟᱜᱼᱟ, ᱯᱟᱸᱪ ᱪᱷᱚᱴᱤ ᱢᱮᱱᱟᱜᱼᱟ, ᱚᱱᱟ ᱠᱷᱚᱡ ᱡᱟᱹᱥᱛᱤ ᱫᱚ ᱵᱟᱹᱱᱩᱜᱼᱟ᱾ ᱟᱜᱟᱨ ᱱᱚᱜᱼᱚᱭ ᱞᱤᱴᱤᱯᱟᱲᱟ ᱠᱷᱚᱱ ᱱᱤᱛᱚᱜ ᱞᱤᱧ ᱩᱰᱩᱝ ᱮᱱᱟ᱾ ᱟᱹᱞᱤᱧ ᱵᱟᱨ ᱦᱚᱲ ᱢᱮᱱᱟᱜ ᱞᱤᱧᱟᱹ᱾ ᱛᱚ ᱱᱚᱣᱟ ᱠᱟᱱᱟ ᱥᱤᱱ ᱯᱮ ᱧᱮᱞ ᱫᱟᱲᱮᱭᱟᱜᱼᱟ᱾ ᱵᱟᱯ ᱨᱮ ᱵᱩᱨᱩ, ᱦᱟᱭ ᱨᱮ ᱦᱟᱭ ᱨᱮ᱾ ᱵᱚᱭᱦᱟ ᱠᱚ, ᱟᱯᱮ ᱥᱮᱫ ᱡᱩᱫᱤ ᱵᱩᱨᱩ ᱢᱮᱱᱟᱜ ᱠᱷᱟᱡ ᱠᱚᱢᱮᱱᱴ ᱥᱮᱠᱥᱚᱱ ᱨᱮ ᱠᱚᱢᱮᱱᱴ ᱯᱮ, ᱡᱮᱢᱚᱱ ᱤᱧ ᱦᱚᱧ ᱵᱩᱡᱷᱟᱹᱣᱟ ᱦᱮᱸ ᱟᱯᱮ ᱥᱮᱫ ᱦᱚᱸ ᱵᱩᱨᱩ ᱢᱮᱱᱟᱜᱼᱟ ᱥᱮ ᱵᱟᱹᱱᱩᱜᱼᱟ᱾ ᱱᱚᱜᱼᱚ ᱱᱚᱛᱮ ᱯᱮ ᱧᱮᱞ ᱫᱟᱲᱮᱭᱟᱜᱼᱟ᱾ ᱛᱷᱚᱲᱟ ᱵᱚᱭᱦᱟ ᱤᱠᱟᱹ ᱠᱟᱹᱧ ᱯᱮ, ᱪᱮᱫᱟᱜ ᱡᱮ ᱤᱧᱟᱹᱜ ᱯᱟᱨᱥᱚᱱᱟᱞ ᱢᱟᱭᱤᱠ ᱵᱟᱹᱱᱩᱜ ᱛᱤᱧᱟᱹ, ᱚᱱᱟᱛᱮ ᱯᱟᱥᱮᱡ ᱟᱣᱟᱡᱽ ᱤᱱᱟᱹᱜ ᱠᱞᱤᱭᱟᱨ ᱵᱟᱝ ᱟᱸᱡᱚᱢᱚᱜ ᱠᱟᱱᱟ᱾ ᱟᱫᱚᱧ ᱠᱳᱥᱤᱥᱟ ᱢᱟᱭᱤᱠ ᱦᱟᱛᱟᱣ ᱨᱮᱭᱟᱜ᱾ ᱟᱨ ᱱᱚᱝᱠᱟ ᱜᱮ ᱤᱧ ᱟᱯᱮ ᱫᱩᱞᱟᱹᱲ ᱤᱢᱟᱹᱧ ᱯᱮ ᱡᱚᱛᱚ ᱦᱚᱲ ᱛᱮ, ᱠᱩᱲᱤ ᱠᱚ ᱠᱚᱲᱟ ᱠᱚ᱾ ᱱᱚᱣᱟ ᱥᱤᱱ ᱯᱮ ᱧᱮᱞ ᱫᱟᱲᱮᱭᱟᱜᱼᱟ᱾ ᱛᱚᱵᱮ ᱴᱷᱤᱠ ᱜᱮᱭᱟ, ᱱᱤᱛᱚᱜ ᱟᱹᱭᱩᱵᱚᱜ ᱠᱟᱱᱟ, ᱟᱹᱰᱤ ᱡᱤᱞᱤᱧ ᱪᱟᱞᱟᱜ ᱦᱩᱭᱩᱜ ᱛᱤᱧᱟᱹ, ᱚᱱᱟ ᱤᱭᱟᱹᱛᱮ ᱵᱷᱤᱰᱤᱭᱳ ᱫᱚ ᱱᱚᱰᱮ᱾ ᱛᱚᱵᱮ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱠᱚᱢᱮᱱᱴ ᱥᱮᱠᱥᱚᱱ ᱨᱮ ᱠᱚᱢᱮᱱᱴ ᱯᱮ᱾ ᱟᱨ ᱟᱨᱦᱚᱸ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱱᱚᱝᱠᱟ ᱜᱤᱧ ᱥᱮᱴᱮᱨᱚᱜ ᱛᱟᱵᱚᱱᱟ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱡ ᱥᱟᱵᱥᱠᱨᱟᱭᱤᱵ ᱯᱮ, ᱥᱮᱭᱟᱨ ᱯᱮ, ᱠᱚᱢᱮᱱᱴ ᱯᱮ, ᱡᱮᱢᱚᱱ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱯᱞᱳᱰ ᱟᱨ ᱡᱚᱛᱚ ᱠᱷᱚᱱ ᱞᱟᱦᱟ ᱨᱮ ᱟᱯᱮ ᱯᱮ ᱧᱟᱢ᱾ ᱢᱟ ᱛᱚᱵᱮ ᱡᱚᱛᱚ ᱠᱚ ᱡᱚᱦᱟᱨ᱾